Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱡᱚᱝᱟ᱾ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱱᱚᱣᱟ ᱦᱟᱨᱚᱯ, ᱱᱚᱣᱟ ᱫᱚ ᱩᱪᱪᱟᱨᱚᱱᱚᱜ ᱠᱟᱱᱟ ᱫᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱫᱚ᱾ ᱟᱨ ᱥᱟᱱᱛᱟᱞᱤ ᱪᱮᱫ ᱡᱚᱝ ᱨᱮᱭᱟᱜ ᱡᱚᱛᱚ ᱴᱤᱭᱩᱴᱳᱨᱤᱭᱟᱞ ᱵᱚᱱ ᱧᱟᱢᱟ ᱱᱚᱰᱮ www.youtube.com/santalilanguageandgrammar᱾ ᱛᱟᱦᱞᱮ ᱡᱚᱛᱚ ᱠᱚ ᱧᱮᱞ ᱞᱟᱹᱜᱤᱫ ᱵᱚᱱ ᱵᱟᱲᱟᱭ ᱦᱚᱪᱚ ᱠᱚᱣᱟ, ᱡᱟᱛᱮ ᱟᱹᱰᱤ ᱟᱞᱜᱟᱛᱮ ᱥᱟᱱᱛᱟᱞᱤ ᱨᱚᱲ ᱟᱨ ᱚᱞᱚᱜ ᱵᱚᱱ ᱪᱮᱫ ᱡᱚᱝ ᱫᱟᱲᱮᱜ᱾ ᱱᱚᱣᱟ ᱡᱚᱛᱚ ᱱᱤᱭᱚᱢ ᱠᱚᱫᱚ ᱱᱚᱣᱟ ᱪᱮᱱᱮᱞ ᱨᱮ ᱵᱷᱤᱰᱤᱭᱳ ᱴᱤᱭᱩᱴᱳᱨᱤᱭᱟᱞ ᱦᱚᱛᱮᱛᱮ ᱮᱢ ᱤᱫᱤᱜᱼᱟ᱾ ᱛᱟᱦᱞᱮ ᱱᱚᱣᱟ ᱫᱚ ᱵᱟᱵᱚᱫ ᱟᱨᱦᱚᱸ ᱵᱚᱱ ᱵᱟᱰᱟᱭ ᱠᱟᱜ ᱞᱮᱜᱮ᱾ ᱱᱚᱣᱟ ᱠᱚ ᱡᱚᱛᱚ ᱜᱮ ᱥᱟᱱᱛᱟᱞᱤ ᱦᱟᱹᱴᱤᱧᱚᱜ ᱦᱟᱨᱚᱯ ᱠᱟᱱᱟ᱾ ᱱᱚᱣᱟ ᱠᱚᱫᱚ 36 ᱜᱚᱴᱮᱱ ᱢᱮᱱᱟᱜᱼᱟ᱾ ᱛᱟᱦᱞᱮ ᱱᱚᱣᱟ ᱨᱮᱭᱟᱜ ᱩᱪᱪᱟᱨᱚᱱ ᱟᱲᱟᱝ ᱵᱚᱱ ᱵᱟᱰᱟᱭ ᱠᱟᱜ ᱨᱮᱜᱮ, ᱱᱚᱣᱟ ᱫᱚ ᱦᱩᱭᱩᱜ ᱠᱟᱱᱟ ᱫᱚ᱾ ᱟᱨ ᱵᱚᱱ ᱧᱮᱞ ᱞᱮᱜᱮ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱫᱚ᱾ ᱛᱟᱦᱞᱮ ᱛᱮᱦᱮᱧ ᱫᱚᱵᱚᱱ ᱵᱟᱰᱟᱭ ᱠᱮᱫᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱫᱚ᱾ ᱟᱨᱦᱚᱸ ᱵᱚᱱ ᱵᱟᱰᱟᱭ ᱠᱟᱜ ᱞᱮᱜᱮ, ᱱᱚᱣᱟ ᱫᱚ ᱫᱚ ᱥᱟᱱᱛᱟᱞᱤ ᱥᱟᱵᱟᱫ ᱨᱮ ᱥᱮ ᱡᱚᱲᱟᱣ ᱨᱮ ᱥᱮ ᱚᱞ ᱨᱮ ᱪᱮᱫ ᱞᱮᱠᱟ ᱵᱮᱵᱚᱦᱟᱨᱚᱜ ᱠᱟᱱᱟ᱾ ᱫᱚ ᱫᱚ ᱥᱟᱱᱛᱟᱞᱤ ᱦᱟᱹᱴᱤᱧᱚᱜ ᱦᱟᱨᱚᱯ ᱠᱟᱱᱟ᱾ ᱱᱚᱣᱟᱴᱟᱜ ᱵᱟᱰᱟᱭ ᱠᱟᱜ ᱢᱟᱵᱚᱱ, ᱱᱚᱣᱟᱴᱟᱜ ᱫᱚ ᱫᱚ ᱟᱲᱟᱝ ᱠᱟᱱᱟ ᱱᱚᱣᱟ ᱦᱟᱨᱚᱯ ᱨᱮᱭᱟᱜ ᱫᱚ᱾ ᱱᱚᱣᱟ ᱫᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱛᱟᱦᱞᱮ ᱵᱚᱱ ᱵᱟᱰᱟᱭ ᱠᱮᱫᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱫᱚ᱾ ᱟᱵᱚᱣᱟᱜ ᱥᱟᱱᱛᱟᱞᱤ ᱥᱟᱵᱟᱫ ᱨᱮ ᱱᱚᱣᱟ ᱫᱚ ᱚᱠᱠᱷᱚᱨ ᱢᱮᱱᱟᱜ ᱛᱟᱵᱚᱱᱟ᱾ ᱱᱚᱣᱟ ᱫᱚ ᱦᱟᱹᱴᱤᱧᱚᱜ ᱦᱚᱨᱚᱯ ᱠᱟᱱᱟ᱾ ᱟᱨ ᱱᱚᱣᱟ ᱫᱚ ᱫᱚ ᱟᱵᱚᱣᱟᱜ ᱥᱟᱵᱟᱫ ᱨᱮ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱛᱟᱦᱞᱮ ᱱᱚᱣᱟ ᱨᱮᱭᱟᱜ ᱯᱟᱹᱨᱛᱩᱞ ᱠᱚᱵᱚᱱ ᱧᱮᱞ ᱞᱮᱜᱮ, ᱪᱮᱫ ᱞᱮᱠᱟ ᱱᱚᱣᱟ ᱫᱚ ᱥᱟᱱᱛᱟᱞᱤ ᱨᱚᱲ ᱟᱨ ᱚᱞ ᱨᱮ ᱵᱮᱣᱦᱟᱨᱚᱜ ᱠᱟᱱᱟ᱾ ᱟᱵᱚ ᱵᱚᱱ ᱵᱟᱰᱟᱭ ᱞᱮᱫᱟ ᱫᱚ ᱫᱚ ᱥᱟᱵᱟᱫ ᱨᱮᱭᱟᱜ ᱯᱟᱹᱦᱤᱞ ᱨᱮ, ᱛᱟᱞᱟ ᱨᱮ ᱟᱨ ᱢᱩᱪᱟᱹᱫ ᱨᱮ ᱵᱮᱵᱚᱦᱟᱨᱚᱜᱼᱟ᱾ ᱡᱮᱢᱚᱱ ᱯᱟᱹᱦᱤᱞ ᱨᱮᱫᱚ ᱫᱟᱨᱮ, ᱫᱟᱫᱟ, ᱫᱟᱛᱨᱚᱢ, ᱰᱟᱴᱟ, ᱫᱚᱞᱟᱱ, ᱫᱮᱭᱟ᱾ ᱱᱚᱣᱟ ᱦᱚᱸ ᱟᱨᱟᱜ ᱟᱜ ᱦᱩᱭᱩᱜᱼᱟ, ᱱᱚᱣᱟ ᱦᱚᱸ᱾ ᱟᱨ ᱛᱟᱞᱟ ᱨᱮᱫᱚ ᱵᱚᱫᱚᱞ, ᱫᱟᱫᱟ, ᱦᱚᱫᱽᱜᱟ, ᱜᱤᱫᱽᱨᱟᱹ ᱠᱚᱠᱚ ᱦᱚᱦᱚ ᱟᱠᱚᱣᱟ ᱦᱚᱫᱽᱜᱟ᱾ ᱦᱮᱸ᱾ ᱜᱩᱫᱽᱲᱤ, ᱠᱟᱫᱟᱢ, ᱠᱷᱩᱫᱽᱱᱤ᱾ ᱱᱚᱰᱮ ᱫᱚ ᱩᱫᱩᱜ ᱠᱟᱱᱟ ᱛᱟᱞᱟᱨᱮ ᱫᱚ ᱪᱮᱫ ᱞᱮᱠᱟ ᱵᱮᱵᱚᱦᱟᱨᱚᱜ ᱠᱟᱱ ᱛᱟᱵᱚᱱᱟ᱾ ᱯᱟᱹᱦᱤᱞ ᱨᱮᱫᱚ ᱵᱚᱱ ᱧᱮᱞ ᱠᱮᱫᱟ ᱡᱮ ᱥᱟᱵᱟᱫ ᱨᱮ ᱟᱵᱚ ᱫᱚ ᱫᱚ ᱪᱮᱫ ᱞᱮᱠᱟ ᱯᱟᱹᱦᱤᱞ ᱨᱮᱵᱚᱱ ᱵᱮᱵᱚᱦᱟᱨ ᱫᱟ, ᱱᱚᱰᱮ ᱫᱚ ᱛᱟᱞᱟᱨᱮ ᱩᱫᱩᱜ ᱠᱟᱱᱟ ᱵᱚᱫᱚᱞ, ᱫᱟᱫᱟ, ᱦᱚᱫᱽᱜᱟ, ᱜᱩᱫᱽᱲᱤ, ᱠᱟᱫᱟᱢ, ᱠᱷᱩᱫᱽᱱᱤ᱾ ᱟᱨ ᱢᱩᱪᱟᱹᱫ ᱨᱮ ᱪᱮᱫ ᱞᱮᱠᱟ ᱵᱚᱱ ᱵᱮᱵᱚᱦᱟᱨ ᱫᱟ? ᱟᱫ, ᱪᱮᱫ, ᱦᱮᱸ, ᱫᱟᱹᱫ, ᱦᱩᱫ ᱦᱩᱫ, ᱥᱟᱵᱟᱫ, ᱚᱱᱠᱟ ᱟᱭᱢᱟ ᱵᱮᱵᱚᱦᱟᱨ ᱠᱚ ᱢᱮᱱᱟᱜ ᱛᱟᱵᱚᱱᱟ᱾ ᱛᱟᱦᱞᱮ ᱯᱟᱹᱦᱤᱞ ᱨᱮᱵᱚᱱ ᱧᱮᱞ ᱠᱮᱫᱟ ᱡᱮ ᱯᱟᱹᱦᱤᱞ ᱨᱮ ᱟᱨᱟᱜ ᱠᱟᱹᱞᱤ ᱛᱮ ᱩᱫᱩᱜ ᱠᱟᱱ ᱪᱮᱫ ᱞᱮᱠᱟ ᱫᱚ ᱵᱚᱱ ᱵᱮᱵᱚᱦᱟᱨ ᱫᱟ, ᱛᱟᱞᱟ ᱨᱮᱫᱚ ᱪᱮᱫ ᱞᱮᱠᱟ ᱫᱚ ᱵᱮᱵᱚᱦᱟᱨᱚᱜ ᱠᱟᱱᱟ ᱟᱨ ᱢᱩᱪᱟᱹᱫ ᱨᱮ ᱪᱮᱫ ᱞᱮᱠᱟ ᱵᱮᱵᱚᱦᱟᱨᱚᱜ ᱠᱟᱱᱟ, ᱱᱚᱣᱟ ᱠᱚ ᱯᱟᱹᱨᱛᱩᱞ ᱮᱢ ᱤᱫᱤ ᱠᱟᱱᱟ᱾ ᱛᱟᱦᱞᱮ ᱡᱚᱛᱚ ᱠᱚ ᱱᱚᱣᱟ ᱵᱷᱤᱰᱤᱭᱳ ᱠᱚ ᱧᱮᱞ ᱠᱟᱛᱮ ᱟᱹᱰᱤ ᱟᱞᱜᱟ ᱛᱮᱵᱚᱱ ᱪᱮᱫ ᱤᱫᱤ ᱢᱟ ᱥᱟᱱᱛᱟᱞᱤ ᱨᱚᱲ ᱟᱨ ᱚᱞᱚᱜ ᱫᱷᱟᱨᱟ᱾ ᱚᱞᱚᱜ ᱫᱷᱟᱨᱟ ᱫᱚᱧ ᱵᱩᱡᱷᱟᱹᱣ ᱦᱚᱪᱚᱭᱮᱫ ᱵᱮᱱᱟ ᱡᱮ ᱚᱠᱟ ᱞᱮᱠᱟ ᱱᱚᱰᱮ ᱫᱚ ᱚᱞ ᱡᱚᱠᱷᱚᱡ ᱵᱮᱣᱦᱟᱨᱚᱜ ᱠᱟᱱᱟ᱾ ᱟᱨ ᱨᱚᱲ ᱢᱟᱵᱚᱱ ᱨᱚᱲᱮᱫ ᱜᱮ, ᱚᱱᱟ ᱨᱚᱲ ᱨᱮ ᱛᱟᱹᱠᱤ ᱦᱩᱭᱩᱜᱼᱟ ᱫᱚ ᱫᱚ ᱛᱤᱱ ᱡᱚᱠᱷᱚᱡ ᱯᱟᱹᱦᱤᱞ ᱨᱮ, ᱛᱟᱞᱟ ᱨᱮ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱛᱟᱦᱞᱮ ᱛᱮᱦᱮᱧ ᱫᱚ ᱱᱚᱣᱟ ᱫᱚ ᱵᱟᱵᱚᱫ ᱨᱮᱭᱟᱜ ᱥᱤᱠᱷᱱᱟᱹᱛ ᱵᱷᱤᱰᱤᱭᱳ ᱴᱤᱭᱩᱴᱳᱨᱤᱭᱟᱞ ᱱᱚᱰᱮ ᱜᱤᱧ ᱢᱩᱪᱟᱹᱫ ᱮᱫᱟ᱾ ᱡᱚᱛᱚ ᱠᱚ ᱱᱚᱣᱟ ᱵᱷᱤᱰᱤᱭᱳ ᱧᱮᱞᱮᱫ ᱞᱟᱹᱜᱤᱫ ᱤᱧ ᱥᱟᱨᱦᱟᱣᱮᱫ ᱵᱚᱱᱟ ᱟᱨ ᱟᱭᱢᱟ ᱥᱟᱨᱦᱟᱣ ᱤᱧ ᱵᱟᱲᱟᱭ ᱦᱚᱪᱚᱭᱮᱫ ᱵᱚᱱᱟ᱾ ᱡᱚᱛᱚ ᱠᱚ ᱢᱟᱱᱚᱛ ᱡᱚᱦᱟᱨ᱾